ᱥᱚᱢᱟᱱ᱾ ᱟᱹᱫᱤᱵᱟᱹᱥᱤ ᱮᱠ ᱥᱚᱢᱟᱱ᱾ ᱵᱤᱥᱥᱚ ᱟᱹᱫᱤ ᱫᱤᱵᱚᱥ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱵᱤᱥᱥᱚ ᱟᱹᱫᱤᱵᱟᱹᱥᱤ ᱫᱤᱵᱚᱥ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱵᱤᱥᱥᱚ ᱟᱹᱫᱤᱵᱟᱹᱥᱤ ᱫᱤᱵᱚᱥ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱤᱫᱚ ᱢᱩᱨᱢᱩ, ᱠᱟᱹᱱᱦᱩ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱤᱞᱠᱟ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱤᱞᱠᱟ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱢᱩᱨᱢᱩ, ᱵᱷᱮᱨᱚ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱢᱩᱨᱢᱩ, ᱵᱷᱮᱨᱚ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱚ ᱢᱩᱨᱢᱩ, ᱡᱷᱟᱱᱚ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ क्या दादा, तकलीफ कौन दे रहा है? तकलीफ तो कौन दे रहा है? ᱟᱨ ᱡᱟᱦᱟᱸ ᱵᱚᱱ ᱧᱮᱞ ᱮᱫᱟ ᱱᱟᱦᱟᱜ, ᱱᱚᱰᱮ ᱟᱹᱰᱤ ᱜᱟᱱ ᱦᱚᱲ ᱠᱚ ᱡᱟᱨᱣᱟ ᱟᱠᱟᱱᱟ, ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱱᱚᱰᱮ ᱦᱟᱸᱜ ᱵᱚᱱ ᱧᱮᱞᱮᱫ ᱠᱚᱣᱟ, ᱵᱮᱲᱦᱟᱭ ᱛᱮ ᱦᱚᱲ ᱢᱮᱱᱟᱜ ᱠᱚᱣᱟ᱾ ᱟᱨ ᱱᱟᱣᱟ ᱱᱟᱦᱟᱜ ᱵᱚᱱ ᱧᱮᱞ ᱮᱫᱟ, ᱥᱴᱮᱡᱽ ᱠᱟᱱᱟ ᱱᱚᱣᱟ ᱫᱚ᱾ ᱟᱨ ᱛᱮᱦᱮᱧ ᱥᱟᱹᱨᱟᱹᱭᱠᱮᱞᱟ ᱦᱟᱴ, ᱡᱟᱦᱟᱸ ᱫᱚ ᱱᱟᱦᱟᱜ ᱫᱩᱢᱠᱟ ᱡᱮᱞᱟ ᱨᱮᱭᱟᱜ ᱢᱤᱫᱴᱟᱝ ᱥᱟᱹᱨᱟᱹᱭᱠᱮᱞᱟ ᱯᱨᱚᱠᱷᱚᱸᱰ ᱠᱟᱱᱟ, ᱟᱨ ᱚᱸᱰᱮ ᱜᱮ ᱥᱟᱱᱟᱢ ᱦᱚᱲ ᱵᱚᱱ ᱥᱚᱦᱚᱨ ᱥᱮᱴᱮᱨ ᱟᱠᱟᱱᱟ᱾ ᱟᱨ ᱛᱮᱦᱮᱧ ᱱᱟᱦᱟᱜ ᱱᱚᱰᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱞᱟᱹᱜᱤᱫ ᱛᱮ ᱱᱟᱦᱟᱜ ᱦᱚᱲ ᱱᱚᱰᱮ ᱥᱟᱜᱟᱞ ᱥᱟᱜᱟᱞ ᱡᱟᱦᱟᱸ ᱫᱚ ᱦᱤᱡᱩᱜ ᱛᱮᱜᱮ ᱢᱮᱱᱟᱜ ᱠᱚᱣᱟ᱾ ᱟᱨ ᱱᱚᱰᱮ ᱵᱚᱱ ᱧᱮᱞᱮᱫ ᱠᱟᱱ ᱜᱮᱭᱟ, ᱟᱭᱢᱟ ᱜᱟᱱ ᱦᱚᱲ ᱠᱚ ᱫᱩᱲᱩᱵ ᱟᱠᱟᱱᱟ, ᱟᱨ ᱡᱟᱦᱟᱸ ᱫᱚ ᱥᱴᱮᱡᱽ ᱠᱟᱱ ᱛᱟᱵᱚᱱᱟ ᱱᱟᱦᱟᱜ᱾ ᱟᱨ ᱱᱚᱰᱮ ᱟᱭᱢᱟ ᱞᱮᱠᱟᱱᱟᱜ ᱯᱨᱳᱜᱨᱟᱢ ᱦᱩᱭᱩᱜᱼᱟ ᱱᱟᱦᱟᱜ ᱛᱮᱦᱮᱧ᱾ ᱟᱨ ᱧᱮᱞᱮᱫ ᱠᱟᱱᱟ ᱵᱚᱱ ᱛᱟᱭᱚᱢ ᱥᱮᱱ, ᱡᱚᱛᱚ ᱦᱚᱲ ᱵᱷᱤᱰᱤᱭᱳ ᱨᱮ ᱞᱟᱜᱮ ᱛᱟᱦᱮᱱ ᱛᱟᱵᱚᱱ ᱯᱮ, ᱥᱟᱱᱟᱢ ᱦᱚᱲᱤᱧ ᱧᱮᱞ ᱦᱚᱪᱚ ᱵᱚᱱᱟ ᱱᱚᱰᱮᱱᱟᱜ ᱟᱯᱰᱮᱴ᱾ ᱟᱨ ᱱᱚᱰᱮ ᱧᱮᱞᱮᱫ ᱠᱚᱜᱮᱭᱟ ᱵᱚᱱ ᱱᱟᱦᱟᱜ, ᱟᱹᱰᱤ ᱟᱜᱟᱞ ᱥᱟᱜᱟᱞ ᱦᱚᱲ ᱡᱟᱦᱟᱸ ᱠᱚ ᱡᱟᱨᱣᱟ ᱟᱠᱟᱱ ᱛᱟᱵᱚᱱᱟ ᱱᱟᱦᱟᱜ ᱛᱮᱦᱮᱧ, ᱟᱨ ᱚᱠᱟ ᱫᱚ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱛᱮᱦᱮᱧ ᱫᱚ ᱱᱟᱦᱟᱜ ᱡᱟᱦᱟᱸ ᱫᱩᱢᱠᱟ ᱡᱮᱞᱟ ᱨᱮᱭᱟᱜ ᱢᱤᱫ ᱥᱟᱹᱨᱟᱹᱭᱠᱮᱞᱟ ᱯᱨᱚᱠᱷᱚᱸᱰ ᱠᱟᱱ ᱛᱟᱵᱚᱱᱟ, ᱟᱨ ᱚᱸᱰᱮ ᱜᱮᱵᱚᱱ ᱥᱚᱦᱚᱨ ᱥᱮᱴᱮᱨ ᱟᱠᱟᱱᱟ᱾ ᱟᱨ ᱟᱵᱚᱨᱮᱱ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱞᱟᱹᱜᱤᱫ ᱛᱮ ᱟᱭᱢᱟ ᱜᱟᱱ ᱦᱚᱲ ᱠᱚ ᱦᱮᱡ ᱟᱠᱟᱱ ᱛᱟᱵᱚᱱᱟ, ᱟᱨ ᱚᱱᱠᱟ ᱜᱮ ᱱᱟᱦᱟᱜ ᱟᱵᱚᱨᱮᱱ ᱢᱤᱫ ᱢᱮᱱᱟᱭ ᱛᱟᱵᱚᱱᱟ ᱥᱟᱢᱱᱮ ᱨᱮ ᱱᱟᱦᱟᱜ, ᱟᱨ ᱫᱮᱞᱟ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱛᱷᱚᱲᱟ ᱩᱱᱤ ᱥᱟᱶ ᱵᱚᱱ ᱨᱚᱯᱚᱲ ᱠᱟᱱᱟ᱾ ᱟᱨ ᱡᱚᱛᱚ ᱠᱷᱚᱱ ᱢᱟᱲᱟᱝ ᱨᱮ ST ᱡᱩᱢᱤᱫ ᱯᱟᱦᱴᱟ ᱥᱮᱱ ᱠᱷᱚᱱ ᱥᱟᱹᱜᱩᱱ ᱫᱟᱨᱟᱢ ᱢᱮᱱᱟᱜᱼᱟ᱾ ᱥᱟᱹᱜᱩᱱ ᱫᱟᱨᱟᱢ, ᱟᱨ ᱤᱧ ᱦᱚᱸ ᱟᱢᱨᱮᱱ ᱫᱚᱨᱥᱚᱠ ᱥᱮ ᱟᱢᱟᱜ ᱤᱧ ᱴᱷᱮᱱ ᱱᱚᱣᱟᱢ ᱠᱩᱞᱤ ᱫᱤᱧ ᱠᱟᱱ ᱡᱮ ᱟᱹᱫᱤᱵᱟᱹᱥᱤ ᱫᱤᱵᱚᱥ ᱵᱟᱠᱷᱨᱟ ᱛᱮ ᱡᱮ ᱪᱮᱫᱟᱜ ᱵᱚᱱ ᱢᱟᱱᱟᱣ ᱮᱫᱟ ᱟᱨ ᱪᱮᱫ ᱞᱟᱹᱜᱤᱫ ᱱᱤᱱᱟᱹᱜ ᱡᱷᱚᱠ ᱡᱷᱚᱢᱚᱠ ᱫᱚ ᱟᱵᱚ ᱢᱮᱱᱟᱜ ᱵᱚᱱᱟ, ᱚᱱᱟᱛᱮ ᱤᱧ ᱵᱤᱥᱮᱥ ᱤᱧ ᱞᱟᱹᱭᱟ᱾ ᱟᱵᱚ ᱥᱟᱱᱛᱟᱲ ᱦᱚᱯᱚᱱ ᱫᱚ ᱟᱹᱫᱤᱢ ᱠᱷᱚᱱ ᱜᱮ ᱱᱚᱣᱟ ᱫᱤᱥᱚᱢ ᱨᱮᱵᱚᱱ ᱢᱮᱱᱟᱜ ᱵᱚᱱᱟ, ᱟᱹᱫᱤᱠᱟᱞ ᱠᱷᱚᱱ ᱜᱮ᱾ ᱟᱨ ᱚᱱᱟ ᱤᱭᱟᱹᱛᱮ ᱱᱚᱰᱮ ᱵᱟᱹᱥᱤ ᱠᱟᱱ ᱨᱮᱦᱚᱸ ᱟᱵᱚ ᱫᱚ ᱪᱟᱜ ᱵᱚᱱ ᱛᱟᱭᱚᱢᱚᱜ ᱠᱟᱱᱟ? ᱪᱮᱫᱟᱜ ᱟᱵᱚᱣᱟᱜ ᱱᱚᱣᱟ ᱥᱚᱝᱜᱚᱴᱷᱚᱱ ᱵᱟᱹᱱᱩᱜᱼᱟ, ᱫᱩᱞᱟᱹᱲ ᱵᱟᱹᱱᱩᱜᱼᱟ, ᱢᱤᱫ ᱡᱚᱢᱚᱛ ᱵᱟᱹᱱᱩᱜ ᱵᱚᱱᱟ? ᱚᱱᱟ ᱠᱚ ᱠᱷᱟᱹᱛᱤᱨ ᱛᱮᱜᱮ ᱟᱵᱚ ᱫᱚ ᱛᱮᱦᱮᱧ ᱱᱚᱣᱟ ᱟᱹᱫᱤᱵᱟᱹᱥᱤ ᱫᱤᱵᱚᱥ 9 ᱟᱜᱚᱥᱴ, ᱡᱟᱦᱟᱸ ᱫᱚ ᱟᱵᱚᱨᱮᱱ ᱡᱟᱦᱟᱸᱭ ᱠᱚ ᱛᱟᱭᱚᱢ ᱪᱟᱞᱟᱜ ᱠᱟᱱᱟ ᱟᱵᱚᱣᱟᱜ ᱥᱚᱢᱟᱡᱽ, ᱚᱱᱟ ᱞᱟᱹᱜᱤᱫ ᱛᱮ ᱟᱵᱚ ᱥᱟᱱᱟᱢ ᱦᱚᱲ ᱱᱚᱰᱮ ᱢᱤᱫ ᱡᱩᱢᱤᱫᱚᱜ ᱞᱟᱹᱜᱤᱫ ᱟᱵᱚ ᱥᱟᱹᱨᱤᱭᱟ ᱯᱨᱚᱠᱷᱚᱸᱰ ᱨᱮᱱ ᱟᱹᱜᱩᱣᱟᱹᱭᱤ ᱦᱚᱲ, ᱡᱟᱦᱟᱸᱭ ᱫᱚ ᱟᱹᱨᱤᱪᱟᱹᱞᱤ ᱥᱩᱥᱟᱹᱨ ᱥᱚᱢᱤᱛᱤ ᱨᱮᱱ ᱢᱮᱱᱟᱜ ᱠᱚ, ᱥᱮ ᱟᱵᱚᱨᱮᱱ ᱱᱚᱣᱟ ᱥᱟᱹᱨᱤᱭᱟ ᱯᱨᱚᱠᱷᱚᱸᱰ ᱨᱮᱱ ᱯᱨᱚᱢᱩᱠᱷ ᱥᱟᱦᱮᱵᱽ ᱯᱨᱚᱢᱩᱠᱷ ᱥᱟᱦᱮᱵᱟ᱾ ᱚᱱᱟᱛᱮ ᱤᱧ ᱱᱮᱦᱚᱨᱚᱜ ᱠᱟᱱᱟ ᱡᱮ ᱱᱚᱝᱠᱟ ᱜᱮ ᱡᱟᱭᱡᱩᱜᱽ ᱡᱤᱭᱟᱹᱲ ᱱᱚᱝᱠᱟ ᱵᱚᱱ ᱢᱟᱱᱟᱣ ᱢᱟ ᱟᱨ ᱟᱵᱚᱣᱟᱜ ᱥᱚᱢᱟᱡᱽ ᱡᱮᱢᱚᱱ ᱞᱟᱦᱟ ᱥᱮᱫ ᱜᱮ ᱞᱟᱦᱟᱜ, ᱚᱱᱟ ᱠᱩᱨᱩᱢᱩᱴᱩ ᱞᱟᱹᱜᱤᱫ ᱟᱵᱚ ᱫᱚ ᱱᱚᱣᱟ ᱟᱹᱫᱤᱵᱟᱹᱥᱤ ᱫᱤᱵᱚᱥ ᱵᱚᱱ ᱢᱟᱱᱟᱣ ᱮᱫᱟ᱾ ᱟᱨ ᱡᱮᱢᱚᱱ ᱠᱚ ᱡᱟᱜᱽᱨᱩᱠᱚᱜᱼᱟ ᱟᱵᱚᱨᱮᱱ ᱢᱟᱹᱡᱷᱤ ᱵᱟᱵᱟ, ᱯᱟᱨᱜᱟᱱᱤ, ᱱᱟᱭᱠᱮ, ᱥᱟᱱᱟᱢ ᱠᱚᱜᱮ, ᱡᱟᱦᱟᱸᱭ ᱫᱚ ᱟᱵᱚ ᱯᱟᱹᱦᱤᱞ ᱡᱟᱢᱟᱱᱟ ᱟᱹᱫᱤᱠᱟᱞ ᱠᱷᱚᱱ ᱫᱚᱠᱚ ᱢᱮᱱᱮᱫ ᱛᱟᱦᱮᱸᱜᱼᱟ, ᱯᱟᱹᱨᱣᱟᱹ ᱦᱟᱺᱰᱤ ᱛᱮ, ᱢᱟᱱ ᱢᱟᱱᱚᱛ ᱛᱮ ᱟᱵᱚᱨᱮᱱ ᱵᱚᱸᱜᱟ ᱵᱩᱨᱩ ᱠᱚ ᱢᱟᱱᱟᱜ ᱠᱟᱱᱟ᱾ ᱟᱨ ᱚᱱᱟ ᱠᱷᱟᱹᱛᱤᱨ ᱛᱮ ᱛᱤᱱᱟᱹᱜ ᱥᱤᱢᱤᱛ ᱠᱟᱱᱟ, ᱡᱟᱹᱨᱩᱲ ᱠᱟᱱᱟ ᱡᱮ ᱢᱮᱱᱛᱮ ᱯᱟᱹᱨᱣᱟᱹ ᱦᱟᱺᱰᱤ ᱛᱮ ᱟᱵᱚᱨᱮᱱ ᱵᱚᱸᱜᱟ ᱵᱩᱨᱩ ᱠᱚ ᱢᱟᱱᱟᱜ ᱠᱟᱱᱟ, ᱢᱮᱱᱠᱷᱟᱱ ᱱᱤᱛᱚᱜ ᱟᱵᱚᱨᱮᱱ ᱢᱟᱹᱡᱷᱤ ᱯᱟᱨᱜᱟᱱᱟ ᱵᱟᱵᱟ ᱟᱛᱳ ᱴᱚᱞᱟ ᱯᱟᱲᱟ ᱨᱮ ᱧᱩ ᱜᱤᱛᱤᱡ ᱠᱚᱜ ᱠᱟᱱᱟ ᱠᱚ ᱟᱨ ᱟᱵᱚᱣᱟᱜ ᱥᱚᱢᱟᱡᱽ ᱡᱟᱦᱟᱸ ᱠᱟᱱᱟ ᱥᱩᱞᱩᱠ ᱥᱚᱢᱟᱡᱽ, ᱚᱱᱟ ᱵᱟᱠᱚ ᱱᱤᱨᱟᱹᱞ ᱫᱟᱲᱮᱭᱟᱜ ᱠᱟᱱᱟ᱾ ᱮᱠᱟᱞ, ᱮᱠᱟᱞ᱾ ᱠᱟᱹᱴᱤᱡ ᱱᱟᱦᱟᱜ ᱩᱯᱨᱩᱢ ᱮᱢ ᱞᱟᱹᱭᱟ ᱱᱟᱦᱟᱜ, ᱧᱩᱛᱩᱢ ᱠᱟᱹᱴᱤᱡ ᱴᱷᱤᱠᱟᱹᱱᱟ ᱠᱚ᱾ ᱤᱧ ᱫᱚ ᱢᱟᱴᱚᱨ ᱦᱮᱢᱵᱨᱚᱢ ᱠᱚ ᱢᱤᱛᱟᱹᱧᱟ, ᱟᱛᱳ ᱛᱟᱞᱮ ᱢᱚᱫᱷᱩᱵᱚᱱ, ᱯᱚᱧᱪᱟᱭᱮᱛ ᱛᱟᱞᱮ ᱫᱷᱟᱱᱵᱟᱹᱭ, ᱛᱷᱟᱱᱟ ᱛᱟᱞᱮ ᱦᱟᱸᱥᱰᱤᱦᱟ, ᱡᱮᱞᱟ ᱫᱩᱢᱠᱟ ᱛᱟᱞᱮ, ᱯᱨᱚᱠᱷᱚᱸᱰ ᱥᱟᱹᱨᱟᱹᱭᱟᱦᱟᱴ ᱛᱟᱞᱮ᱾ ᱟᱫᱚ ᱤᱧ ᱦᱚᱸ ᱱᱚᱜᱼᱚ ᱱᱚᱝᱠᱟ ᱜᱮ ᱥᱚᱢᱟᱡᱽ ᱨᱮᱧ ᱫᱟᱬᱟᱭᱟ᱾ ᱛᱚ ᱟᱵᱚᱣᱟᱜ ᱥᱚᱢᱟᱡᱽ ᱚᱠᱟ ᱞᱮᱠᱟ ᱛᱟᱭᱚᱢ ᱥᱮᱫ ᱪᱟᱞᱟᱜ ᱤᱭᱟᱹᱛᱮ ᱱᱚᱣᱟ ᱢᱚᱱᱮ ᱨᱮ ᱟᱹᱰᱤ ᱫᱩᱠ ᱤᱧ ᱟᱹᱭᱠᱟᱹᱣᱟ᱾ ᱚᱱᱟ ᱤᱭᱟᱹᱛᱮ ᱤᱧ ᱦᱚᱸ ᱱᱚᱣᱟ ᱥᱩᱥᱟᱹᱨ ᱥᱚᱢᱤᱛ ᱨᱮ ᱜᱚᱲᱚ ᱜᱚᱯᱚᱲᱚ ᱨᱩᱯ ᱛᱮ ᱥᱟᱱᱟᱢ ᱦᱚᱲ ᱫᱩᱞᱟᱹᱲ ᱤᱧ ᱪᱟᱞ ᱟᱠᱚ ᱠᱟᱱᱟ ᱟᱨ ᱱᱚᱝᱠᱟ ᱜᱮ ᱡᱮᱢᱚᱱ ᱟᱵᱚ ᱥᱩᱞᱩᱠ ᱛᱮᱵᱚᱱ ᱛᱟᱦᱮᱱ᱾ ᱮᱠᱟᱞ, ᱮᱠᱟᱞ᱾ ᱟᱨ ᱱᱚᱰᱮ ᱱᱟᱦᱟᱜ ᱡᱟᱦᱟᱸ ᱢᱮᱱ ᱜᱟᱱᱚᱜᱚᱜ ᱠᱟᱱᱟ, ᱡᱟᱦᱟᱸ ᱢᱟ ᱱᱟᱦᱟᱜ ᱵᱤᱥᱥᱚ ᱟᱹᱫᱤᱵᱟᱹᱥᱤ ᱫᱤᱵᱚᱥ ᱢᱟ ᱱᱟᱦᱟᱜ ᱱᱤᱛ ᱜᱮ ᱧᱮᱞᱚᱜᱚᱜ ᱠᱟᱱᱟ, ᱡᱟᱦᱟᱸ ᱢᱟ ᱱᱟᱦᱟᱜ ᱱᱚᱰᱮ ᱢᱟ ᱱᱟᱦᱟᱜ ᱟᱹᱫᱤᱵᱟᱹᱥᱤ ᱟᱹᱰᱤ ᱫᱤᱱ ᱠᱷᱚᱱ ᱜᱮ ᱢᱮᱱᱟᱜ ᱵᱚᱱᱟ, ᱟᱹᱫ ᱠᱷᱚᱱᱟᱜ ᱜᱮ ᱢᱮᱱᱟᱜ ᱵᱚᱱᱟ, ᱢᱮᱱᱠᱷᱟᱱ ᱥᱟᱹᱨᱟᱹᱭᱟ ᱯᱨᱚᱠᱷᱚᱸᱰ ᱨᱮ ᱱᱚᱣᱟ ᱵᱤᱥᱥᱚ ᱟᱹᱫᱤᱵᱟᱹᱥᱤ ᱫᱤᱵᱚᱥ ᱫᱚ ᱱᱟᱦᱟᱜ ᱚᱠᱟ ᱥᱮᱨᱢᱟ ᱠᱷᱚᱱᱟᱜ ᱢᱟᱱᱟᱣ ᱵᱟᱛᱟᱣ ᱠᱟᱱᱟ? ᱟᱹᱰᱤ ᱟᱹᱰᱤ ᱨᱟᱹᱥᱠᱟᱹ ᱱᱚᱣᱟ ᱦᱚᱸᱢ ᱠᱩᱞᱤ ᱠᱤᱫᱤᱧᱟ᱾ ᱧᱮᱞ ᱢᱮ, ᱱᱚᱣᱟ ᱨᱮᱱᱟᱜ ᱟᱹᱜᱩᱣᱟᱹᱭ ᱫᱚ ᱟᱹᱰᱤ, ᱵᱟᱠᱚ ᱢᱮᱱᱟ, ᱟᱹᱰᱤ ᱠᱟᱹᱴᱤᱡ ᱨᱩᱯ ᱨᱮ ᱛᱟᱦᱮᱸ ᱠᱟᱱᱟ᱾ ᱮᱠᱟᱞ᱾ ᱠᱟᱹᱴᱤᱡ ᱨᱩᱯ ᱨᱮ ᱛᱟᱦᱮᱸ ᱠᱟᱱᱟ᱾ ᱫᱷᱤᱨᱮ ᱫᱷᱤᱨᱮ ᱛᱮ ᱟᱵᱚᱨᱮᱱ ᱱᱚᱰᱮᱱᱤᱡ ᱱᱟᱭᱠᱮ ᱵᱟᱵᱟ ᱥᱟᱹᱨᱟᱹᱭᱟ ᱟᱹᱨᱤᱪᱟᱹᱞᱤ ᱥᱩᱥᱟᱹᱨ ᱥᱚᱢᱤᱛ ᱨᱮᱱ ᱦᱟᱹᱨᱤᱞᱟᱞ ᱫᱟ ᱟᱨ ᱥᱩᱠᱞᱟᱞ ᱟᱨ ᱥᱮ ᱱᱚᱰᱮᱱ ᱠᱚ ᱜᱚᱱᱢᱟᱱᱤᱭᱟᱹ ᱦᱚᱲ ᱡᱟᱦᱟᱸᱭ ᱫᱚ ᱱᱚᱣᱟ ᱠᱚ ᱮᱦᱚᱵ ᱠᱮᱫᱟ, ᱮᱦᱚᱵ ᱠᱮᱫᱟ ᱠᱚ ᱵᱟᱹᱭ ᱵᱟᱹᱭ ᱛᱮ, ᱵᱟᱹᱭ ᱵᱟᱹᱭ ᱛᱮ ᱱᱤᱭᱟᱹ ᱞᱟᱜᱟᱭ 3 ᱭᱟ 4 ᱢᱟ ᱥᱟᱞ ᱠᱟᱱ ᱛᱟᱵᱚᱱᱟ, ᱤᱱᱟᱹᱜ ᱦᱟᱸᱜ ᱵᱟᱹᱧ ᱫᱤᱥᱟᱹᱭᱮᱫᱟ᱾ ᱟᱫᱚ ᱚᱱᱟ ᱠᱷᱟᱹᱛᱤᱨ ᱤᱧᱤᱧ ᱤᱠᱟᱹᱧ ᱠᱷᱚᱡᱚᱜᱼᱟ ᱡᱮ ᱱᱚᱣᱟ ᱫᱚ ᱦᱩᱭ ᱫᱟᱲᱮᱭᱟᱜ ᱠᱟᱱᱟ ᱤᱧᱟᱹᱜ ᱦᱩᱫᱤᱥ ᱨᱮ 3 ᱢᱟ ᱥᱟᱞ ᱠᱟᱱᱟ᱾ ᱯᱩᱭᱞᱩ ᱫᱚᱵᱚᱱ ᱢᱟᱱᱟᱣ ᱠᱮᱫᱟ ᱯᱚᱧᱪᱟᱭᱮᱛ ᱵᱷᱚᱵᱚᱱ ᱨᱮ, ᱫᱚᱥᱟᱨ ᱫᱚ ᱯᱚᱧᱪᱟᱭᱮᱛ ᱵᱷᱚᱵᱚᱱ ᱵᱟᱹᱠᱷᱤᱨ ᱨᱮ, ᱡᱟᱦᱟᱸ ᱫᱚ ᱨᱟᱪᱟ ᱨᱮ, ᱚᱱᱟ ᱥᱟᱢᱱᱮ ᱨᱮᱜᱮ᱾ ᱤᱱᱟᱹ ᱯᱚᱨᱮ ᱱᱤᱛᱚᱜ ᱫᱚ ᱵᱟᱹᱭ ᱵᱟᱹᱭ ᱛᱮ ᱡᱟᱜᱽᱨᱩᱠ ᱮᱱ ᱠᱷᱟᱹᱛᱤᱨ ᱛᱮ ᱟᱵᱚᱨᱮᱱ ᱥᱟᱱᱟᱢ ᱜᱟᱹᱠᱷᱩᱲᱤᱭᱟᱹ ᱠᱚᱲᱟ ᱠᱩᱲᱤ ᱠᱚ ᱥᱮ ᱥᱚᱢᱟᱡᱽ ᱨᱮᱱ ᱟᱭᱢᱟ ᱟᱭᱢᱟ ᱯᱮᱲᱟ ᱠᱚ, ᱚᱱᱟ ᱤᱭᱟᱹᱛᱮ ᱱᱤᱛᱚᱜ ᱫᱚ ᱟᱵᱚ ᱫᱚ ᱱᱚᱣᱟ ᱯᱨᱚᱠᱷᱚᱸᱰ ᱥᱛᱚᱨ ᱵᱚᱱ ᱢᱟᱱᱟᱣ ᱮᱫᱟ᱾ ᱮᱠᱟᱞ, ᱮᱠᱟᱞ᱾ ᱟᱨ ᱡᱟᱦᱟᱸ ᱫᱚ ᱦᱟᱸᱜ ᱥᱟᱢᱱᱮ ᱨᱮᱵᱚᱱ ᱧᱮᱞᱮ ᱠᱟᱱᱟ, ᱟᱵᱚ ᱥᱟᱶᱛᱮ ᱜᱟᱯᱟᱞᱢᱟᱨᱟᱣ ᱠᱟᱱᱟ, ᱡᱟᱦᱟᱸ ᱫᱚ ᱢᱟᱴᱚᱨ ᱦᱮᱢᱵᱨᱚᱢ ᱠᱟᱱᱟᱭ ᱱᱟᱦᱟᱜ, ᱟᱨ ᱱᱩᱭ ᱦᱚᱸ ᱱᱩᱭ ᱥᱚᱢᱟᱡᱽ ᱨᱮ ᱟᱹᱰᱤ ᱫᱟᱭᱟ ᱫᱩᱞᱟᱹᱲ ᱢᱮᱱᱟᱜ ᱛᱟᱭᱟ᱾ ᱟᱨ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱱᱚᱰᱮ ᱞᱤᱧ ᱜᱟᱯᱟᱞᱢᱟᱨᱟᱣ ᱠᱟᱱᱟ᱾ ᱟᱨ ᱱᱩᱭᱟᱜ ᱫᱤᱥᱟᱹ ᱞᱮᱠᱟᱛᱮ ᱱᱟᱦᱟᱜ ᱱᱚᱰᱮ ᱫᱚ ᱱᱤᱛᱚᱝ ᱦᱩᱫᱤᱥ ᱧᱟᱢ ᱠᱟᱱᱟ ᱱᱟᱦᱟᱜ, ᱟᱹᱰᱤᱜᱟᱱ ᱟᱵᱚᱨᱮᱱ ᱟᱹᱭᱩᱨ ᱦᱚᱲ ᱠᱚ ᱱᱚᱣᱟ ᱢᱮᱱᱫᱚ ᱱᱟᱦᱟᱜ ᱟᱭᱢᱟ ᱠᱷᱚᱵᱚᱨ ᱠᱚ ᱚᱴᱟᱜ ᱧᱟᱢ ᱠᱮᱫ ᱥᱮᱠᱚ ᱵᱟᱰᱟᱭ ᱧᱟᱢ ᱠᱮᱫ ᱛᱮ ᱛᱮᱦᱮᱧ ᱫᱚ ᱥᱟᱹᱨᱟᱹᱭᱟ ᱯᱨᱚᱠᱷᱚᱸᱰ ᱨᱮ ᱵᱤᱥᱥᱚ ᱟᱹᱫᱤᱵᱟᱹᱥᱤ ᱫᱤᱵᱚᱥ ᱫᱚ ᱱᱟᱦᱟᱜ ᱱᱮᱥ ᱞᱟᱜᱟᱭ ᱛᱮ 3 ᱵᱚᱪᱷᱚᱨ ᱭᱟ 4 ᱵᱚᱪᱷᱚᱨ ᱜᱟᱱ ᱢᱟᱱᱟᱣ ᱵᱟᱛᱟᱜ ᱠᱟᱱᱟ, ᱱᱚᱝᱠᱟ ᱢᱚᱴᱚᱨ ᱦᱮᱢᱵᱨᱚᱢᱟᱜ ᱢᱮᱱ ᱨᱮ ᱢᱮᱱᱟᱜᱼᱟ᱾ ᱢᱮᱱᱠᱷᱟᱱ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱪᱮᱫ ᱪᱮᱫ ᱠᱚ ᱱᱚᱰᱮ ᱧᱮᱞᱚᱜᱚᱜ ᱠᱟᱱᱟ ᱡᱮ ᱡᱩᱢᱤᱫ ᱪᱮᱫ ᱠᱚ ᱦᱩᱭ ᱫᱟᱲᱮᱭᱟᱜᱼᱟ? ᱱᱚᱰᱮ ᱡᱟᱦᱟᱸᱭ ᱫᱚ ᱟᱵᱚ ᱥᱤᱧ ᱱᱟᱹᱲᱤ ᱵᱟᱸᱫᱚ ᱱᱟᱹᱲᱤ ᱛᱮᱵᱚᱱ ᱛᱚᱞ ᱟᱠᱟᱱ ᱥᱮ ᱡᱟᱦᱟᱸ ᱥᱚᱢᱟᱡᱽ ᱨᱮ ᱡᱟᱜᱽᱨᱩᱠ ᱵᱟᱹᱱᱩᱜ ᱵᱚᱱ, ᱚᱱᱟ ᱠᱷᱟᱹᱛᱤᱨ ᱛᱮ ᱱᱚᱰᱮ ᱫᱚ ᱢᱤᱫᱴᱟᱝ ᱡᱟᱜᱽᱨᱩᱠᱚᱜ ᱨᱮᱱᱟᱜ ᱱᱟᱣᱟ ᱰᱟᱦᱟᱨ ᱵᱚᱱ ᱯᱟᱸᱡᱟᱭᱮᱜᱼᱟ᱾ ᱡᱟᱦᱟᱸᱭ ᱫᱚ ᱯᱩᱨᱵᱚᱡᱽ ᱠᱷᱚᱱ ᱪᱟᱞᱟᱣ ᱦᱮᱡ ᱟᱠᱟᱱ, ᱚᱱᱟ ᱠᱚᱜᱮ ᱵᱚᱱ ᱱᱚᱰᱮ ᱫᱚᱵᱚᱱ ᱯᱟᱸᱡᱟᱭ ᱨᱮᱱᱟᱜ ᱵᱚᱱ ᱠᱩᱨᱩᱢᱩᱴᱩᱭᱮᱫᱟ᱾ ᱪᱮᱫᱟᱜ ᱥᱮ ᱱᱟᱦᱟᱜ ᱡᱩᱜᱽ ᱠᱩᱲᱤ ᱠᱚᱲᱟ ᱟᱵᱚᱣᱟᱜ ᱥᱚᱢᱟᱡᱽ ᱥᱩᱞᱩᱠ ᱵᱟᱠᱚ ᱧᱮᱞ ᱴᱷᱤᱠᱟᱹᱭᱮᱫᱟ᱾ ᱚᱱᱟ ᱠᱷᱟᱹᱛᱤᱨ ᱛᱮ ᱛᱤᱦᱤᱧ ᱫᱚ ᱟᱵᱚ ᱥᱟᱱᱟᱢ ᱱᱚᱰᱮ ᱠᱚ ᱱᱮᱣᱛᱟ ᱟᱠᱟᱫ ᱵᱚᱱᱟ ᱟᱹᱨᱤᱪᱟᱹᱞᱤ ᱥᱩᱥᱟᱹᱨ ᱥᱚᱢᱤᱛᱤ ᱵᱟᱹᱭᱥᱤ᱾ ᱚᱱᱟᱛᱮ ᱱᱚᱣᱟ ᱠᱚ ᱠᱟᱛᱷᱟ ᱵᱚᱱ ᱟᱸᱡᱚᱢᱟ ᱟᱨ ᱫᱩᱞᱟᱹᱲ ᱛᱮ ᱱᱚᱣᱟ ᱥᱚᱢᱟᱡᱽ ᱚᱠᱟ ᱞᱮᱠᱟᱛᱮ ᱞᱟᱦᱟᱜ ᱛᱟᱵᱚᱱᱟ, ᱱᱚᱣᱟ ᱥᱟᱱᱛᱟᱲ ᱥᱚᱢᱟᱡᱽ᱾ ᱪᱮᱫᱟᱜ ᱥᱮ ᱟᱵᱚ ᱡᱷᱟᱲᱠᱷᱚᱸᱰ ᱫᱤᱥᱚᱢ ᱨᱮ ᱥᱟᱱᱛᱟᱲ ᱥᱚᱢᱟᱡᱽ ᱱᱚᱣᱟ ᱥᱟᱱᱛᱟᱲ ᱯᱟᱨᱜᱟᱱᱟ ᱨᱮᱫᱚ ᱟᱹᱰᱤ ᱜᱮ ᱥᱚᱨᱮᱥ ᱜᱮᱭᱟ᱾ ᱟᱨ ᱱᱚᱣᱟ ᱠᱚ ᱡᱩᱫᱤ ᱟᱵᱚ ᱵᱟᱵᱚ ᱴᱷᱤᱠᱟᱹᱭᱟ, ᱟᱵᱚ ᱵᱟᱵᱚ ᱧᱮᱞ ᱜᱚᱨᱚᱡᱟ, ᱛᱚᱵᱮ ᱫᱚ ᱟᱵᱚᱣᱟᱜ ᱥᱚᱢᱟᱡᱽ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱟᱵᱚ ᱫᱚᱵᱚᱱ ᱵᱤᱞᱟᱹᱭᱚᱜᱼᱟ᱾ ᱟᱨ ᱚᱱᱠᱟ ᱞᱮᱠᱟᱛᱮ ᱥᱚᱢᱟᱡᱽ ᱟᱫ ᱞᱮᱱᱠᱷᱟᱱ ᱟᱵᱚᱣᱟᱜ ᱯᱟᱦᱪᱟᱱ ᱟᱫᱚᱜᱼᱟ, ᱟᱵᱚᱣᱟᱜ ᱟᱨᱚᱠᱥᱚᱱ ᱟᱫᱚᱜᱼᱟ᱾ ᱡᱟᱦᱟᱸᱭ ᱫᱚ ᱛᱤᱦᱤᱧ ᱟᱵᱚ ᱡᱚᱱ ᱯᱨᱚᱛᱤᱱᱤᱫᱷᱤ ᱱᱮᱛᱨᱤᱛᱵ ᱨᱮ ᱢᱩᱠᱷᱤᱭᱟᱹ, ᱯᱨᱚᱢᱩᱠᱷ, ᱣᱟᱨᱰ, ᱢᱟᱱᱮ ᱡᱮᱞᱮᱠᱟ ᱦᱤᱥᱟᱹᱵ ᱛᱮ ᱥᱚᱨᱠᱟᱨ ᱱᱚᱰᱮ ᱥᱚᱝᱵᱤᱫᱷᱟᱱ ᱠᱮ ᱛᱚᱦᱚᱛ ᱟᱵᱚᱭ ᱮᱢ ᱠᱟᱣᱟᱫ ᱵᱚᱱᱟ, ᱚᱱᱟ ᱚᱱᱩᱥᱟᱨ ᱛᱮ ᱟᱵᱚ ᱵᱚᱱ ᱯᱟᱞᱚᱱ ᱮᱫᱟ᱾ ᱟᱨ ᱟᱹᱰᱤ ᱱᱟᱯᱟᱭ ᱠᱟᱛᱷᱟ ᱱᱚᱰᱮ ᱞᱟᱹᱭ ᱥᱚᱫᱚᱨ ᱠᱮᱫᱟ, ᱡᱟᱦᱟᱸ ᱫᱚ ᱱᱟᱦᱟᱜ ᱢᱚᱴᱚᱨ ᱦᱮᱢᱵᱨᱚᱢ ᱟᱵᱚ ᱥᱟᱶᱛᱮ ᱜᱟᱞᱢᱟᱨᱟᱣ ᱠᱟᱱᱟ᱾ ᱟᱨ ᱱᱚᱣᱟ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱱᱚᱰᱮ ᱟᱭᱢᱟ ᱞᱮᱠᱟᱱᱟᱜ ᱡᱟᱜᱽᱨᱩᱠ ᱦᱩᱭ ᱫᱟᱲᱮᱭᱟᱜᱼᱟ, ᱢᱮᱱᱫᱚ ᱱᱟᱦᱟᱜ ᱟᱭᱢᱟ ᱞᱮᱠᱟᱱᱟᱜ ᱟᱵᱚᱣᱟᱜ ᱮᱠᱛᱟ, ᱚᱠᱟ ᱫᱚ ᱥᱚᱝᱜᱚᱴᱷᱚᱱ, ᱚᱠᱟ ᱫᱚ ᱮᱠᱫᱚᱢ ᱢᱤᱫ ᱢᱚᱱᱮ ᱥᱟᱶ ᱛᱮᱵᱚᱱ ᱠᱟᱹᱢᱤ ᱫᱟᱲᱮᱭᱟᱜᱼᱟ᱾ ᱟᱨ ᱱᱚᱣᱟ ᱥᱟᱶ ᱥᱟᱶᱛᱮ ᱟᱭᱢᱟ ᱞᱮᱠᱟᱱᱟᱜ ᱟᱵᱚᱣᱟᱜ ᱠᱮᱴᱮᱡ ᱠᱟᱹᱢᱤ ᱦᱚᱨᱟ ᱦᱩᱭ ᱫᱟᱲᱮᱭᱟᱜᱼᱟ᱾ ᱢᱟ ᱮᱸᱰᱮᱠᱷᱟᱱ ᱟᱹᱰᱤ ᱟᱹᱰᱤ ᱱᱚᱣᱟ ST ᱡᱩᱢᱤᱫ ᱥᱮᱫ ᱨᱮ ᱡᱟᱦᱟᱸ ᱥᱚᱢᱚᱭ ᱵᱮᱱ ᱮᱢ ᱠᱮᱫ, ᱟᱹᱰᱤ ᱟᱹᱰᱤ ᱥᱟᱨᱦᱟᱣ᱾ ᱥᱟᱨᱦᱟᱣ, ᱥᱟᱨᱦᱟᱣ᱾